ᱨᱚᱵᱤᱱ ᱢᱤᱸᱡᱟᱜ ᱥᱤᱞᱮᱠᱥᱚᱱ ᱢᱩᱢᱵᱟᱭ ᱤᱱᱰᱤᱭᱟᱱᱥ ᱴᱤᱢ ᱨᱮ ᱛᱚ ᱵᱤᱡᱚᱭ ᱢᱟᱨᱟᱱᱰᱤᱭᱟᱜ ᱥᱤᱞᱮᱠᱥᱚᱱ ᱤᱱᱰᱤᱭᱟᱱ ᱯᱷᱩᱴᱵᱚᱞ ᱴᱤᱢ ᱨᱮ᱾ ᱡᱚᱦᱟᱨ ᱜᱮ ᱥᱟᱱᱟᱢ ᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱵᱤᱡᱚᱭ ᱢᱟᱨᱟᱱᱰᱤ ᱠᱮ ᱵᱟᱨᱮ ᱛᱮ᱾ ᱱᱮᱯᱟᱞ ᱨᱮ 21 ᱥᱤᱛᱚᱢᱵᱚᱨ ᱠᱷᱚᱱ ᱥᱮᱯᱷ ᱟᱱᱰᱟᱨ 19 ᱪᱮᱢᱯᱤᱭᱟᱱᱥᱤᱯ ᱠᱚ ᱜᱷᱳᱥᱤᱛ ᱟᱠᱟᱫᱟ᱾ ᱵᱤᱡᱚᱭ ᱢᱟᱨᱟᱱᱰᱤᱭᱟᱜ ᱥᱤᱞᱮᱠᱥᱚᱱ ᱰᱤᱯᱷᱮᱱᱰᱟᱨ ᱠᱷᱤᱞᱟᱲᱤ ᱠᱮ ᱨᱩᱯ ᱨᱮ ᱦᱩᱭ ᱟᱠᱟᱱ ᱛᱟᱭᱟ᱾ ᱟᱨ ᱱᱚᱣᱟ ᱞᱟᱹᱜᱤᱫ ᱡᱟᱦᱟᱸ ᱤᱱᱰᱤᱭᱟᱱ ᱯᱷᱩᱴᱵᱚᱞ ᱴᱤᱢ ᱠᱚ ᱛᱟᱦᱮᱸ ᱞᱮᱱᱟ, ᱴᱨᱮᱱᱤᱝ ᱞᱟᱹᱜᱤᱫ ᱥᱟᱣᱫᱤ ᱟᱨᱚᱵ ᱠᱚ ᱩᱰᱩᱠ ᱪᱩᱠᱟᱹᱣ ᱟᱠᱟᱱᱟ᱾ 19 ᱥᱤᱛᱚᱢᱵᱚᱨ ᱨᱮ ᱱᱩᱠᱩ ᱫᱚ ᱱᱮᱯᱟᱞ ᱨᱮᱭᱟᱜ ᱨᱟᱡᱽᱫᱷᱟᱱᱤ ᱠᱟᱴᱷᱢᱟᱱᱰᱩ ᱠᱚ ᱯᱚᱦᱚᱸᱪᱟᱜᱼᱟ ᱟᱨ ᱚᱸᱰᱮ ᱜᱮ 21 ᱥᱤᱛᱚᱢᱵᱚᱨ ᱠᱷᱚᱱ ᱞᱟᱹᱭ ᱠᱟᱛᱮ 30 ᱥᱤᱛᱚᱢᱵᱚᱨ ᱛᱟᱠ ᱢᱮᱪ ᱢᱮᱱᱟᱜᱼᱟ᱾ ᱟᱵ ᱱᱚᱣᱟ ᱨᱮ ᱴᱳᱴᱟᱞ ᱪᱷᱮ ᱴᱤᱢ ᱠᱚ ᱠᱷᱮᱞᱟ᱾ ᱟᱵ ᱚᱠᱚᱭ ᱚᱠᱚᱭ? ᱛᱚ ᱟᱵᱚᱣᱟᱜ ᱵᱷᱟᱨᱚᱛ ᱦᱩᱭᱱᱟ, ᱫᱚᱥᱟᱨ ᱵᱟᱝᱞᱟᱫᱮᱥ ᱦᱩᱭᱱᱟ, ᱵᱷᱩᱴᱟᱱ ᱦᱩᱭᱱᱟ, ᱱᱮᱯᱟᱞ ᱦᱩᱭᱱᱟ ᱟᱨ ᱯᱟᱠᱤᱥᱛᱟᱱ ᱦᱩᱭᱱᱟ᱾ ᱛᱚ ᱱᱚᱣᱟ ᱫᱮᱥ ᱨᱮᱱ ᱠᱷᱤᱞᱟᱲᱤ ᱠᱚ ᱠᱷᱮᱞᱟ᱾ ᱟᱨ ᱚᱠᱟᱨᱮ ᱱᱚᱣᱟ ᱠᱷᱮᱞ ᱫᱚ ᱦᱩᱭᱩᱜᱼᱟ? ᱛᱚ ᱱᱚᱣᱟ ᱠᱷᱮᱞ ᱫᱚ ᱦᱩᱭᱩᱜᱼᱟ ᱱᱮᱯᱟᱞ ᱨᱮᱭᱟᱜ ᱫᱚᱥᱨᱚᱛᱷ ᱥᱴᱮᱰᱤᱭᱟᱢ, ᱡᱟᱦᱟᱸ ᱨᱮ ᱢᱮᱪ ᱥᱩᱨᱩᱜᱼᱟ 21 ᱥᱤᱛᱚᱢᱵᱚᱨ ᱠᱷᱚᱱ ᱟᱨ 30 ᱥᱤᱛᱚᱢᱵᱚᱨ ᱛᱟᱠ ᱪᱟᱞᱟᱜᱼᱟ᱾ ᱛᱚ ᱜᱟᱭᱥ, ᱱᱚᱣᱟ ᱵᱷᱤᱰᱤᱭᱳ ᱨᱮᱫᱚ ᱟᱯᱮᱧ ᱞᱟᱹᱭ ᱯᱮ ᱠᱟᱱᱟ ᱠᱤ ᱟᱵᱚᱨᱮᱱ ᱥᱟᱱᱛᱷᱟᱞ ᱟᱹᱫᱤᱵᱟᱹᱥᱤ ᱠᱷᱤᱞᱟᱲᱤ ᱦᱚᱸ ᱢᱤᱫᱴᱮᱱ ᱢᱮᱱᱟᱭᱟ, ᱡᱟᱦᱟᱸᱭ ᱧᱩᱛᱩᱢ ᱫᱚᱧ ᱞᱟᱹᱭ ᱠᱮᱫᱟ ᱵᱤᱡᱚᱭ ᱢᱟᱨᱟᱱᱰᱤ ᱠᱟᱱᱟ᱾ ᱮᱠᱪᱩᱭᱮᱞ ᱨᱮ ᱱᱩᱭᱟᱜ ᱟᱛᱳ ᱫᱚ ᱠᱟᱱᱟ ᱡᱷᱟᱲᱠᱷᱚᱸᱰ ᱨᱮᱱᱟᱜ ᱜᱚᱰᱰᱟ ᱡᱮᱞᱟ, ᱜᱚᱰᱰᱟ ᱡᱮᱞᱟ ᱨᱮᱱᱟᱜ ᱞᱟᱞᱢᱟᱴᱤᱭᱟ᱾ ᱟᱨ ᱱᱩᱭᱟᱜ ᱥᱠᱩᱞ ᱨᱮᱱᱟᱜ ᱯᱟᱲᱦᱟᱭ ᱫᱚ ᱦᱩᱭ ᱠᱟᱱᱟ DAV school, ᱡᱟᱦᱟᱸ ᱫᱚ ᱩᱨᱡᱟᱱᱚᱜᱚᱨ ᱜᱚᱰᱰᱟ ᱨᱮ ᱢᱮᱱᱟᱜᱼᱟ᱾ 2021 ᱨᱮ ᱱᱩᱭᱟᱜ ᱥᱤᱞᱮᱠᱥᱚᱱ ᱫᱚ ᱥᱮᱞ ᱠᱮ ᱫᱣᱟᱨᱟ ᱯᱷᱩᱴᱵᱚᱞ ᱮᱠᱟᱰᱮᱢᱤ ᱵᱳᱠᱟᱨᱳ ᱨᱮ ᱦᱩᱭᱮᱱ ᱛᱟᱭᱟ᱾ ᱟᱨ 2022 ᱨᱮ ᱵᱷᱩᱵᱽᱱᱮᱥᱣᱚᱨ ᱨᱮᱭᱟᱜ ᱟᱱᱰᱟᱨ 17 ᱨᱮ 2 ᱢᱟᱹᱦᱱᱟᱹ ᱨᱮᱭᱟᱜ ᱴᱨᱮᱱᱤᱝ ᱦᱩᱭᱮᱱ ᱛᱟᱭᱟ᱾ ᱚᱱᱟ ᱛᱟᱭᱚᱢ ᱟᱨᱦᱚᱸ 2023 ᱨᱮ ᱴᱨᱮᱱᱤᱝ ᱡᱟᱵ ᱦᱩᱭᱮᱱ ᱛᱟᱭᱟ, ᱯᱨᱚᱥᱤᱠᱥᱚᱱ ᱡᱟᱵ ᱦᱩᱭᱮᱱ ᱛᱟᱭᱟ, ᱛᱚ ᱯᱷᱟᱭᱱᱟᱞᱤ ᱱᱩᱭᱟᱜ ᱥᱤᱞᱮᱠᱥᱚᱱ ᱫᱚ ᱦᱩᱭᱱᱟ ᱵᱷᱟᱨᱚᱛᱤᱭᱚ ᱤᱱᱰᱤᱭᱟᱱᱥ, ᱭᱟᱱᱤ ᱵᱷᱟᱨᱚᱛᱤᱭᱚ ᱴᱤᱢ ᱨᱮ᱾ ᱵᱷᱟᱨᱚᱛᱤᱭᱚ ᱤᱱᱰᱤᱭᱟᱱᱥ ᱫᱚ ᱱᱚᱣᱟ ᱢᱤᱫᱴᱮᱡ ᱦᱩᱭᱩᱜ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱵᱤᱡᱚᱭ ᱢᱟᱨᱟᱱᱰᱤ ᱠᱮ ᱵᱟᱨᱮ ᱛᱮ, ᱡᱟᱦᱟᱸ ᱫᱚ ᱢᱤᱫᱴᱮᱡ ᱰᱤᱯᱷᱮᱱᱰᱟᱨ ᱠᱷᱤᱞᱟᱲᱤ ᱠᱮ ᱨᱩᱯ ᱨᱮ ᱱᱩᱭᱟᱜ ᱥᱤᱞᱮᱠᱥᱚᱱ ᱤᱱᱰᱤᱭᱟᱱᱥ ᱴᱤᱢ ᱨᱮ ᱦᱩᱭ ᱠᱟᱱ ᱛᱟᱭᱟ᱾ ᱟᱨ ᱱᱚᱣᱟ ᱫᱚ ᱵᱚᱦᱩᱛ ᱠᱷᱩᱥᱤ ᱨᱮᱱᱟᱜ ᱵᱟᱛ ᱠᱟᱱᱟ᱾ ᱟᱡ ᱨᱮᱱ ᱟᱛᱳ ᱦᱚᱲ ᱵᱚᱦᱩᱛ ᱡᱟᱫᱟ ᱠᱚ ᱠᱩᱥᱤ ᱠᱟᱱᱟ, ᱪᱮᱫᱟᱜ ᱥᱮ ᱵᱤᱡᱚᱭ ᱢᱟᱨᱟᱱᱰᱤ ᱫᱚ ᱵᱚᱦᱩᱛ ᱪᱷᱳᱴᱟ ᱥᱟ ᱜᱟᱸᱣ ᱠᱷᱚᱱ ᱢᱮᱱᱟᱭᱟ᱾ ᱡᱟᱦᱟᱸ ᱛᱟᱠ ᱢᱮᱱᱟᱵᱚᱱ ᱠᱤ ᱟᱵᱚᱣᱟᱜ ᱡᱟᱦᱟᱸ ᱥᱟᱯᱳᱨᱴ ᱥᱤᱥᱴᱮᱢ ᱛᱟᱦᱮᱱ ᱠᱟᱱᱟ, ᱚᱱᱟ ᱫᱚ ᱠᱟᱱᱟᱭ ᱵᱟᱵᱟ, ᱟᱨ ᱩᱱᱤ ᱟᱡ ᱵᱟᱵᱟ ᱦᱚᱸ ᱵᱟᱹᱱᱩᱭᱟ᱾ ᱠᱮᱵᱚᱞ ᱵᱤᱡᱚᱭ ᱢᱟᱨᱟᱱᱰᱤᱭᱟᱜ ᱚᱲᱟᱜ ᱨᱮᱫᱚ ᱟᱡ ᱟᱭᱳ ᱢᱮᱱᱟᱭᱟ᱾ ᱟᱨ ᱱᱤᱛ ᱦᱟᱹᱵᱤᱡ ᱛᱮ ᱱᱤᱱᱟᱹᱜ ᱡᱷᱟᱹᱞᱮ ᱯᱚᱦᱚᱸᱪᱟᱣ ᱠᱟᱱᱟ, ᱱᱚᱣᱟ ᱡᱟᱨᱱᱤ ᱠᱟᱯᱷᱤ ᱫᱩᱠ ᱛᱟᱠᱞᱤᱯ ᱛᱮ ᱢᱚᱛᱞᱚᱵ ᱮ ᱯᱚᱦᱪᱟᱣ ᱠᱟᱱᱟ᱾ ᱟᱪᱪᱷᱟ ᱛᱮ ᱠᱷᱮᱞ ᱛᱟᱵᱚᱱ ᱢᱟ, ᱪᱮᱫᱟᱜ ᱥᱮ ᱢᱤᱫᱴᱮᱱ ᱟᱹᱫᱤᱵᱟᱹᱥᱤ ᱯᱞᱮᱭᱟᱨ ᱠᱟᱱᱟᱭ᱾ ᱟᱨ ᱟᱜᱟᱨ ᱞᱟᱦᱟ ᱫᱤᱱ ᱟᱪᱪᱷᱟᱭ ᱠᱷᱮᱞ ᱞᱮᱱᱟ, ᱢᱮᱱᱠᱷᱟᱱ ᱟᱵᱚ ᱟᱹᱫᱤᱵᱟᱹᱥᱤᱭᱟᱜ ᱦᱚᱸ ᱛᱷᱚᱲᱟ ᱜᱟᱱ ᱧᱩᱛᱩᱢ ᱦᱤᱡᱩᱜᱼᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱦᱩᱭᱩᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱥᱟᱶᱛᱮ ᱱᱤᱭᱟᱹ ᱪᱮᱱᱮᱞ ᱨᱮᱯᱮ ᱱᱟᱭᱟ ᱜᱮᱭᱟ ᱛᱚ ᱡᱟᱹᱨᱩᱲ ᱯᱮ ᱥᱟᱵᱥᱠᱨᱟᱭᱤᱵ ᱠᱟᱛᱟ ᱵᱚᱱᱟ᱾